ᱤᱧ ᱢᱮᱱᱮᱫ ᱟᱹᱧ, ᱛᱤᱱ ᱵᱷᱳᱨ ᱟᱹᱵᱤᱱᱟᱜ ᱵᱮᱵᱚᱥᱛᱷᱟ ᱥᱚᱨᱠᱟᱨᱤ ᱛᱚᱨᱚᱯ ᱠᱷᱚᱱ ᱵᱟᱠᱚ ᱠᱚᱨᱟᱣ ᱠᱟᱜᱼᱟ, ᱩᱱ ᱵᱷᱳᱨ ᱟᱹᱵᱤᱱ ᱴᱷᱤᱠ ᱜᱮ ᱫᱚᱦᱚ ᱵᱤᱱᱟ᱾ ᱟᱹᱵᱤᱱ ᱪᱮᱫ ᱵᱤᱱ ᱢᱮᱱᱮᱫᱼᱟ, ᱦᱮᱸ ᱥᱮ ᱵᱟᱝ? ᱱᱟᱪᱟᱨ ᱦᱟᱲᱟᱢ ᱵᱩᱰᱷᱤ ᱜᱚᱲᱚ ᱨᱮ ᱜᱤᱛᱟ ᱦᱮᱢᱵᱨᱚᱢ ᱞᱟᱹᱭ ᱠᱮᱜᱼᱟᱭ, ᱛᱤᱱ ᱵᱷᱳᱨ ᱥᱚᱨᱠᱟᱨ ᱯᱟᱥᱴᱟ ᱥᱮᱫ ᱠᱷᱚᱱ ᱥᱚᱦᱡᱳᱜᱽ ᱵᱟᱭ ᱧᱟᱢ ᱠᱚᱣᱟ, ᱩᱱ ᱵᱷᱳᱨ ᱤᱧᱟᱹᱜ ᱚᱲᱟᱜ ᱨᱤᱧ ᱫᱚᱦᱚ ᱠᱤᱱᱟ᱾ ᱡᱟᱦᱟᱸ ᱛᱤᱱ ᱵᱷᱳᱨ ᱟᱹᱠᱤᱱᱟᱜ ᱱᱮᱭᱟᱭ ᱵᱟ ᱵᱮᱵᱚᱥᱛᱷᱟ ᱥᱚᱨᱠᱟᱨ ᱵᱟᱭ ᱠᱚᱨᱟᱣ ᱟᱠᱟᱫ, ᱩᱱᱟᱹᱜ ᱵᱷᱳᱨ ᱫᱚ ᱟᱹᱞᱤᱧ ᱴᱷᱮᱱ ᱠᱤᱱ ᱛᱟᱦᱮᱱᱟ᱾ ᱛᱚ ᱱᱩᱠᱤᱱ ᱵᱟᱵᱟ ᱛᱟᱹᱠᱤᱱ ᱚᱱᱟ ᱦᱚᱸᱠᱤᱱ ᱦᱮᱸ ᱟᱠᱟᱫ ᱜᱮᱭᱟ, ᱠᱩᱞᱤ ᱟᱠᱟᱫ ᱠᱤᱱᱟᱹᱧ ᱡᱮ ᱟᱹᱵᱤᱱᱤᱡ ᱦᱚᱯᱚᱱ ᱮᱨᱟ ᱵᱷᱟᱹᱵᱤ ᱠᱟᱛᱮᱫ, ᱤᱧ ᱟᱹᱵᱤᱱᱤᱡ ᱜᱤᱫᱽᱨᱟᱹ ᱵᱷᱟᱹᱵᱤ ᱠᱟᱛᱮᱫ ᱤᱧ ᱥᱮᱵᱟ ᱵᱤᱱᱟ᱾ ᱢᱟᱦᱫᱮᱨ ᱦᱤᱞᱳᱜ ᱢᱤᱫ ᱱᱤᱭᱩᱡᱽ ᱵᱚ ᱚᱰᱚᱠ ᱞᱮᱜᱼᱟ, ᱡᱟᱦᱟᱸ ᱨᱮᱫᱚ ᱵᱟᱨᱭᱟ ᱱᱟᱪᱟᱨ ᱦᱟᱲᱟᱢ ᱵᱩᱰᱷᱤ ᱢᱤᱫᱴᱟᱝ ᱫᱟᱨᱮ ᱵᱩᱴᱟᱹᱨᱮ ᱡᱤᱭᱚᱱ ᱠᱤᱱ ᱠᱷᱟᱸᱰᱟᱣᱮᱜᱼᱟ ᱢᱮᱱᱛᱮ᱾ ᱡᱟᱹᱯᱩᱫ ᱨᱮ ᱪᱟᱛᱚᱢ ᱥᱟᱵ ᱠᱟᱛᱮᱫ ᱚᱱᱟ ᱫᱟᱨᱮ ᱵᱩᱴᱟᱹ ᱨᱮᱜᱮ ᱠᱤᱱ ᱩᱢᱩᱞ ᱞᱮᱱᱟ, ᱡᱟᱦᱟᱸ ᱫᱚ ᱡᱚᱜᱽᱫᱤᱥ ᱢᱩᱨᱢᱩᱣᱟᱜ ᱨᱤᱯᱳᱨᱴ ᱛᱟᱦᱮᱸ ᱠᱟᱱᱟ᱾ ᱚᱱᱟ ᱠᱷᱚᱵᱚᱨ ᱧᱮᱞ ᱠᱟᱛᱮᱫ ᱜᱮ ᱟᱭᱟᱨ ᱡᱤᱞᱟ ᱯᱚᱨᱤᱥᱚᱫᱽ 49 ᱡᱚᱱ ᱨᱤᱱ ᱜᱤᱛᱟ ᱦᱮᱢᱵᱨᱚᱢ ᱟᱹᱠᱤᱱ ᱴᱷᱮᱱᱮ ᱥᱮᱴᱮᱨ ᱞᱮᱱᱟ᱾ ᱥᱮᱴᱮᱨ ᱠᱟᱛᱮ ᱜᱤᱛᱟᱭ ᱞᱟᱹᱭ ᱦᱚᱪᱚ ᱟᱠᱟᱫ ᱫᱚ, ᱱᱩᱠᱤᱱ ᱡᱟᱦᱟᱸ ᱛᱤᱱᱟᱹᱝ ᱵᱷᱳᱨ ᱥᱚᱨᱠᱟᱨ ᱯᱟᱥᱴᱟ ᱥᱮᱫ ᱠᱷᱚᱱ ᱥᱚᱦᱡᱳᱜᱽ ᱵᱟᱹᱠᱤᱱ ᱧᱟᱢ ᱟᱠᱟᱫᱼᱟ, ᱤᱱᱟᱹᱝ ᱵᱷᱳᱨ ᱫᱚ ᱤᱧᱟᱹᱜ ᱚᱲᱟᱜ ᱨᱮ ᱤᱫᱤ ᱠᱟᱛᱮᱫ ᱤᱧ ᱫᱚᱦᱚ ᱠᱤᱱᱟ᱾ ᱱᱚᱣᱟ ᱠᱟᱛᱷᱟ ᱨᱮ ᱩᱱᱠᱤᱱ ᱦᱟᱲᱟᱢᱵᱟ ᱟᱨ ᱵᱩᱰᱷᱤ ᱟᱭᱳ ᱦᱚᱲ ᱦᱚᱸᱠᱤᱱ ᱨᱮᱵᱮᱱ ᱟᱠᱟᱱᱟ᱾ ᱟᱵᱚᱣᱟᱜ ᱱᱤᱭᱩᱡᱽ ᱚᱰᱚᱠ ᱥᱚᱸᱜᱮ ᱥᱚᱸᱜᱮ ᱜᱮ ᱠᱨᱤᱭᱮᱥᱚᱱ ᱚᱯᱷ ᱦᱟᱸᱥᱫᱟᱜ ᱵᱟᱹᱠᱷᱩᱞ ᱨᱤᱱ ᱵᱟᱨᱭᱟ ᱵᱟᱹᱦᱩ ᱠᱩᱲᱤ ᱦᱚᱸ ᱦᱚᱞᱟᱱᱚᱜ ᱥᱮᱱ ᱠᱟᱛᱮᱫ ᱩᱱᱠᱤᱱ ᱱᱟᱪᱟᱨ ᱦᱟᱲᱟᱢ ᱵᱩᱰᱷᱤ ᱛᱤᱱᱟᱹᱜ ᱜᱟᱱ ᱡᱚᱢ ᱡᱤᱱᱤᱥ ᱟᱨ ᱛᱤᱨᱯᱟᱹᱞ ᱮᱢᱟᱱ ᱠᱚ ᱥᱚᱦᱡᱳᱜᱽ ᱠᱤᱱ ᱮᱢ ᱦᱚᱴᱚᱣᱟᱫ ᱠᱤᱱ ᱛᱟᱦᱮᱸᱫ᱾ ᱯᱮ ᱯᱮ ᱥᱮᱨᱢᱟ ᱢᱤᱫᱴᱟᱝ ᱫᱟᱨᱮ ᱵᱩᱴᱟᱹᱨᱮ ᱡᱤᱭᱚᱱ ᱠᱷᱟᱸᱰᱟᱣ ᱢᱮᱱᱫᱚ ᱟᱹᱰᱤ ᱢᱩᱥᱠᱤᱞ ᱜᱮᱭᱟ᱾ ᱚᱱᱟ ᱫᱟᱨᱮ ᱵᱩᱴᱟᱹ ᱨᱮᱜᱮ ᱨᱟᱵᱟᱝ ᱫᱤᱱ, ᱚᱱᱟ ᱫᱟᱨᱮ ᱵᱩᱴᱟᱹ ᱨᱮᱜᱮ ᱡᱟᱹᱯᱩᱫ ᱫᱤᱱ, ᱚᱱᱟ ᱫᱟᱨᱮ ᱵᱩᱴᱟᱹ ᱨᱮᱜᱮ ᱥᱤᱛᱩᱝ ᱫᱤᱱ᱾ ᱱᱚᱣᱟ ᱢᱟ ᱢᱤᱫᱴᱟᱝ ᱡᱷᱚᱞᱚᱠ ᱠᱟᱱᱟ᱾ ᱱᱚᱝᱠᱟ ᱜᱮ ᱡᱩᱫᱤ ᱵᱚ ᱯᱟᱱᱛᱮᱭᱟ, ᱢᱮᱱᱠᱷᱟᱱ ᱦᱟᱡᱟᱨ ᱦᱟᱡᱟᱨ ᱦᱚᱲ ᱱᱚᱝᱠᱟ ᱱᱟᱪᱟᱨ ᱦᱚᱲ ᱵᱚ ᱧᱟᱢ ᱠᱚᱣᱟ᱾ ᱚᱠᱚᱭ ᱫᱚ ᱛᱤᱨᱯᱟᱹᱞ ᱚᱲᱟᱜ ᱨᱮ ᱛᱟᱦᱮᱱ ᱠᱟᱱᱟ, ᱚᱠᱚᱭ ᱫᱚ ᱦᱩᱰᱤᱧ ᱦᱩᱰᱤᱧ ᱠᱩᱢᱵᱟᱹ ᱚᱲᱟᱜ ᱞᱮᱠᱟ ᱠᱟᱛᱮ ᱛᱟᱦᱮᱱ ᱠᱟᱱᱟ, ᱚᱠᱚᱭ ᱫᱚ ᱡᱚᱢᱟᱜ ᱧᱟᱢ ᱞᱟᱹᱜᱤᱫ ᱮ ᱢᱩᱥᱠᱤᱞᱚᱜ ᱠᱟᱱᱟ᱾ ᱯᱨᱚᱛᱮᱠ ᱢᱤᱫ ᱦᱟᱴ ᱨᱮ ᱢᱤᱫᱴᱟᱝ ᱱᱚᱝᱠᱟᱱ ᱠᱷᱚᱵᱚᱨ ᱧᱟᱢᱚᱜ ᱜᱮᱭᱟ᱾ ᱮᱱ ᱨᱮᱦᱚᱸ ᱟᱵᱚᱣᱟᱜ ᱵᱷᱳᱴ ᱤᱫᱤ ᱠᱟᱛᱮ ᱫᱟᱲᱮᱭᱟᱠᱟᱱ ᱱᱮᱛᱟ ᱠᱚ ᱞᱟᱡᱟᱣ ᱵᱟᱝ ᱠᱚ ᱵᱩᱡᱷᱟᱹᱣᱟ ᱫᱚ ᱤᱧᱟᱹᱜ ᱮᱨᱤᱭᱟ ᱨᱮ ᱱᱚᱝᱠᱟᱱ ᱥᱛᱷᱤᱛᱤ ᱢᱮᱱᱟᱜ ᱟᱠᱟᱫ ᱜᱮᱭᱟ ᱢᱮᱱᱛᱮ᱾ ᱢᱤᱫ ᱫᱤᱱ ᱜᱟᱱ ᱦᱚᱸ ᱱᱚᱝᱠᱟᱱ ᱵᱷᱤᱰᱤᱭᱳ ᱵᱟᱢ ᱧᱮᱞᱟ ᱫᱚ 1 ᱞᱟᱠᱷ ᱠᱷᱚᱱ ᱵᱤᱥᱛᱤ ᱫᱚᱨᱢᱟ ᱠᱚ ᱧᱟᱢᱮᱫ ᱮᱢᱮᱞ ᱠᱚ ᱚᱠᱚᱭ ᱚᱠᱟᱨᱮ ᱥᱚᱦᱡᱳᱜᱽ ᱠᱮᱫᱮᱭᱟ ᱢᱮᱱᱛᱮ᱾ ᱜᱤᱛᱟ ᱦᱮᱢᱵᱨᱚᱢ ᱡᱩᱫᱤ ᱱᱚᱝᱠᱟᱭ ᱥᱚᱦᱡᱳᱜᱽ ᱠᱚᱣᱟ, ᱢᱮᱱᱠᱷᱟᱱ ᱱᱚᱰᱮ ᱠᱩᱠᱞᱤ ᱨᱟᱠᱟᱵᱟ, 1 ᱞᱟᱠᱷ ᱠᱷᱚᱱ ᱵᱤᱥᱛᱤ ᱫᱚᱨᱢᱟᱭ ᱧᱟᱢᱮᱫ ᱯᱨᱚᱠᱟᱥ ᱥᱚᱨᱮᱱ ᱵᱟᱨᱤᱯᱚᱫᱟ ᱮᱢᱮᱞ ᱪᱮᱫ ᱮ ᱪᱮᱠᱟᱭᱟ? ᱜᱤᱛᱟ ᱦᱮᱢᱵᱨᱚᱢᱟᱜ ᱢᱤᱫᱴᱟᱝ ᱯᱷᱮᱥᱵᱩᱠ ᱯᱮᱡᱽ ᱢᱮᱱᱟᱜᱼᱟ, ᱡᱟᱦᱟᱸ ᱨᱮᱫᱚᱭ ᱚᱞ ᱟᱠᱟᱫᱼᱟ, ᱤ-ᱮᱠᱥ ᱡᱤᱞᱟ ᱯᱚᱨᱤᱥᱚᱫᱽ 49 ᱡᱚᱱ, ᱢᱮᱱᱫᱚ ᱵᱤᱡᱮᱯᱤ ᱯᱟᱦᱴᱟ ᱥᱮᱫ ᱠᱷᱚᱱ ᱡᱤᱞᱟ ᱯᱚᱨᱤᱥᱚᱫᱮ ᱛᱟᱦᱮᱸᱭᱟ᱾ ᱟᱨ ᱱᱤᱛᱚᱝ ᱨᱟᱡᱽᱱᱤᱛᱤ ᱠᱚ ᱵᱟᱹᱜᱤ ᱠᱟᱛᱮ ᱥᱤᱠᱠᱷᱟ, ᱥᱣᱟᱥᱛᱷᱚ ᱟᱨ ᱱᱮᱭᱟᱭ ᱞᱟᱹᱜᱤᱫ ᱤᱧ ᱞᱟᱹᱲᱦᱟᱹᱭᱟ ᱢᱮᱱᱛᱮ ᱢᱮᱱ ᱦᱚᱪᱚᱭᱟ᱾ ᱟᱨ ᱡᱟᱦᱟᱸ ᱫᱚ ᱟᱡᱟᱜ ᱯᱷᱮᱥᱵᱩᱠ ᱯᱮᱡᱽ ᱨᱮ ᱟᱹᱰᱤᱜᱟᱱ ᱱᱮᱭᱟᱭ ᱞᱟᱹᱲᱦᱟᱹᱭ ᱨᱮᱱᱟᱝ ᱵᱷᱤᱰᱤᱭᱳ ᱢᱮᱱᱟᱜ ᱟᱠᱟᱫᱼᱟ, ᱧᱮᱞ ᱫᱟᱲᱮᱭᱟᱜᱼᱟ ᱵᱚ᱾ ᱟᱹᱞᱤᱧᱟᱜ ᱩᱯᱨᱩᱢ ᱫᱚ ᱦᱟᱸᱜ ᱜᱤᱛᱟ ᱦᱮᱢᱵᱨᱚᱢ᱾ ᱟᱨ ᱟᱹᱞᱤᱧ ᱢᱟ 2017 ᱠᱷᱚᱱ ᱨᱟᱡᱽᱱᱤᱛᱤ ᱨᱮᱞᱤᱧ ᱛᱟᱦᱮᱸ ᱞᱮᱱᱟ᱾ ᱛᱚ ᱱᱤᱛᱚᱜ ᱫᱚ ᱦᱟᱸᱜ ᱨᱟᱡᱽᱱᱤᱛᱤ ᱫᱚ ᱦᱨᱩᱫᱚᱭ ᱠᱷᱚᱱ, ᱢᱟᱱᱮ ᱱᱚᱣᱟ ᱟᱵᱚᱣᱟᱜ ᱠᱚᱲᱟᱢ ᱡᱟᱦᱟᱸ ᱠᱚ ᱞᱟᱹᱭᱟ ᱠᱚᱞᱡᱟ ᱠᱷᱚᱱ ᱞᱤᱧ ᱚᱰᱚᱠ ᱜᱤᱰᱤ ᱟᱠᱟᱫᱼᱟ᱾ ᱱᱤᱛᱚᱜ ᱫᱚ ᱥᱚᱢᱟᱡᱽ ᱥᱮᱵᱟ ᱯᱮᱭᱟ ᱡᱤᱱᱤᱥ ᱴᱟᱨᱜᱮᱴ ᱞᱤᱧ ᱤᱫᱤ ᱟᱠᱟᱫᱼᱟ᱾ ᱢᱤᱫᱴᱟᱝ ᱯᱨᱚᱛᱷᱚᱢ ᱦᱩᱭᱩᱜ ᱠᱟᱱᱟ ᱥᱤᱠᱠᱷᱟ, ᱥᱟᱥᱛᱷᱚ ᱟᱨ ᱱᱮᱭᱟᱭ᱾ ᱛᱚ ᱱᱩᱠᱤᱱᱟᱜ ᱡᱮᱦᱮᱛᱩ ᱱᱩᱠᱤᱱ ᱪᱮᱛᱟᱱ ᱨᱮ ᱱᱟᱦᱟᱪᱟᱨ ᱦᱩᱭ ᱟᱠᱟᱱ ᱜᱮᱭᱟ, ᱟᱭᱳ ᱵᱟᱵᱟ ᱛᱟᱹᱠᱤᱱ ᱪᱮᱛᱟᱱ ᱨᱮ, ᱦᱚᱞᱟᱱᱚᱜ ᱟᱯᱮ ᱠᱚᱣᱟᱜ ᱱᱤᱭᱩᱡᱽ ᱢᱟᱫᱽᱫᱷᱚᱢ ᱛᱮ ᱵᱟ ᱥᱳᱥᱟᱞ ᱢᱤᱰᱤᱭᱟ ᱢᱟᱫᱽᱫᱷᱚᱢ ᱨᱮᱞᱤᱧ ᱧᱮᱞ ᱠᱮᱜᱼᱟ ᱡᱮ ᱢᱤᱫᱴᱟᱝ ᱟᱭᱳ ᱵᱟᱵᱟ ᱛᱟᱹᱠᱤᱱ ᱫᱟᱨᱮ ᱵᱩᱴᱟᱹ ᱨᱮ ᱟᱥᱨᱚᱭ ᱠᱤᱱ ᱤᱫᱤ ᱟᱠᱟᱫᱼᱟ᱾ ᱛᱚ ᱩᱱᱟᱹᱜ ᱡᱳᱨᱮ ᱫᱟᱜᱮᱫ ᱛᱟᱦᱮᱸᱫ, ᱟᱵᱚ ᱱᱤᱡᱮ ᱛᱚ ᱵᱟᱵᱚᱱ ᱚᱰᱚᱠ ᱠᱟᱱᱟ ᱚᱲᱟᱜ ᱠᱷᱚᱱ, ᱦᱚᱞᱟ ᱢᱟᱫᱷᱮᱨ ᱵᱟᱨᱥᱤᱧ ᱯᱮ ᱢᱟᱦᱟ ᱵᱟᱵᱚᱱ ᱚᱰᱚᱠ ᱠᱟᱱᱟ᱾ ᱛᱚ ᱛᱮᱦᱮᱧ ᱞᱤᱧ ᱵᱷᱟᱹᱵᱤ ᱠᱮᱜᱼᱟ, ᱵᱟᱝᱟ, ᱪᱟᱞᱟᱣ ᱠᱟᱛᱮ ᱞᱤᱧ ᱵᱷᱮᱴᱚ ᱠᱤᱱᱟ, ᱟᱹᱠᱤᱱᱟᱜ ᱥᱟᱥᱛᱷᱚ ᱚᱵᱚᱥᱛᱷᱟ ᱠᱚ ᱪᱮᱫ ᱞᱮᱠᱟ ᱢᱮᱱᱟᱜᱼᱟ᱾ ᱛᱚ ᱢᱮᱰᱤᱠᱮᱞ ᱞᱤᱧ ᱤᱫᱤ ᱠᱤᱱᱟ᱾ ᱟᱨ ᱟᱹᱠᱤᱱᱟᱜ ᱪᱩᱞᱦᱟᱹ ᱢᱟ ᱱᱚᱰᱮ ᱦᱟᱸᱜ ᱠᱞᱤᱯ ᱠᱟᱹᱴᱤᱡ ᱤᱫᱤ ᱛᱚᱨᱟᱭ ᱵᱤᱱ᱾ ᱟᱹᱠᱤᱱᱟᱜ ᱪᱩᱞᱦᱟᱹ ᱠᱷᱚᱱ ᱫᱟᱜ ᱡᱷᱚᱨᱚᱱᱚᱜ ᱠᱟᱱᱟ, ᱛᱚ ᱱᱚᱣᱟ ᱚᱵᱚᱥᱛᱷᱟ ᱨᱮᱫᱚ ᱵᱟᱹᱞᱤᱧ ᱵᱟᱹᱜᱤ ᱦᱚᱴᱚ ᱟᱹᱠᱤᱱᱟ᱾ ᱢᱮᱰᱤᱠᱮᱞ ᱠᱷᱚᱱᱟᱜ ᱟᱹᱞᱤᱧᱟᱜ ᱚᱲᱟᱜ ᱞᱤᱧ ᱤᱫᱤ ᱠᱤᱱᱟ, ᱚᱸᱰᱮ ᱜᱮ ᱟᱥᱨᱚᱭ ᱞᱤᱧ ᱮᱢᱟᱭ ᱠᱤᱱᱟ᱾ ᱡᱟᱦᱟᱸ ᱛᱤᱱ ᱵᱷᱳᱨ ᱟᱹᱠᱤᱱᱟᱜ ᱱᱮᱭᱟᱭ ᱵᱟ ᱵᱮᱵᱚᱥᱛᱷᱟ ᱥᱚᱨᱠᱟᱨ ᱵᱟᱭ ᱠᱚᱨᱟᱣ ᱟᱠᱟᱫ, ᱩᱱᱟᱹᱜ ᱵᱷᱳᱨ ᱫᱚ ᱟᱹᱞᱤᱧ ᱴᱷᱮᱱ ᱠᱤᱱ ᱛᱟᱦᱮᱱᱟ᱾ ᱛᱚ ᱱᱩᱠᱤᱱ ᱵᱟᱵᱟ ᱛᱟᱹᱠᱤᱱ ᱚᱱᱟ ᱦᱚᱸᱠᱤᱱ ᱦᱮᱸ ᱟᱠᱟᱫ ᱜᱮᱭᱟ, ᱠᱩᱞᱤ ᱟᱠᱟᱫ ᱠᱤᱱᱟᱹᱧ ᱡᱮ ᱟᱹᱵᱤᱱᱤᱡ ᱦᱚᱯᱚᱱ ᱮᱨᱟ ᱵᱷᱟᱹᱵᱤ ᱠᱟᱛᱮᱫ, ᱤᱧ ᱟᱹᱵᱤᱱᱤᱡ ᱜᱤᱫᱽᱨᱟᱹ ᱵᱷᱟᱹᱵᱤ ᱠᱟᱛᱮᱫ ᱤᱧ ᱥᱮᱵᱟ ᱵᱤᱱᱟ᱾ ᱤᱱᱟᱹᱜᱮ ᱦᱟᱸᱜ ᱠᱟᱛᱷᱟ ᱫᱚ᱾ ᱛᱮᱦᱮᱧ ᱜᱮ ᱦᱤᱱᱟᱹᱝ ᱜᱤᱛᱟ ᱦᱮᱢᱵᱨᱚᱢ ᱢᱟᱲᱟᱝ ᱢᱮᱰᱤᱠᱟᱞ ᱮ ᱤᱫᱤ ᱠᱤᱱᱟ, ᱤᱱᱟᱹ ᱛᱟᱭᱚᱢ ᱟᱡᱟᱜ ᱚᱲᱟᱜ ᱮ ᱤᱫᱤ ᱠᱤᱱᱟ᱾ ᱢᱮᱱᱠᱷᱟᱱ ᱩᱱᱠᱤᱱ ᱦᱟᱲᱟᱢ ᱵᱩᱰᱷᱤ ᱟᱭᱳ ᱦᱚᱲ ᱱᱚᱣᱟ ᱠᱤᱱ ᱢᱮᱱ ᱠᱮᱜᱼᱟ ᱫᱚ, ᱛᱮᱦᱮᱧ ᱫᱚ ᱵᱟᱹᱞᱤᱧ ᱪᱟᱞᱟᱜᱼᱟ, ᱜᱟᱯᱟ ᱞᱤᱧ ᱪᱟᱞᱟᱜ ᱢᱮᱱᱛᱮ᱾ ᱵᱟᱨᱤᱯᱚᱫᱟ ᱠᱷᱚᱱᱟᱜ ᱡᱚᱜᱽᱫᱤᱥ ᱢᱩᱨᱢᱩᱣᱟᱜ ᱨᱤᱯᱳᱨᱴ, ᱦᱳ ᱥᱟᱱᱛᱟᱲᱤ ᱱᱤᱭᱩᱡᱽ᱾